ᱚᱱᱟ ᱯᱳᱭᱞᱳ ᱡᱳᱨ ᱧᱚᱜ ᱥᱮᱨᱮᱧ ᱫᱚ ᱱᱟᱦᱟᱜ, ᱵᱟᱝ ᱞᱟᱹᱭ ᱞᱮᱠᱷᱟᱱ ᱫᱚ ᱦᱟᱸᱜ ᱥᱟᱥᱟᱝ ᱨᱤᱫ ᱠᱷᱚᱱ ᱯᱟᱞᱮᱫ ᱮᱢ ᱞᱟᱹᱭ᱾ ᱦᱮᱸ? ᱦᱳᱭ, ᱚᱱᱟ ᱦᱚᱸ ᱢᱮᱱᱟᱜ ᱛᱟᱵᱚᱱᱟ᱾ ᱚᱱᱟ ᱫᱚ ᱢᱤᱫ ᱤᱭᱟᱹ ᱞᱮᱛᱟᱲ ᱠᱟᱱᱟ᱾ ᱦᱳᱭ, ᱦᱳᱭ, ᱚᱱᱟ ᱫᱚ ᱢᱤᱫ ᱞᱮᱛᱟᱲ ᱜᱮᱭᱟ ᱟᱨᱠᱤ᱾ ᱵᱟᱪᱷᱟᱣ ᱥᱟᱥᱟᱝ ᱨᱤᱦᱤ ᱨᱤᱫ ᱛᱮ, ᱜᱩᱲᱜᱩ ᱫᱷᱤᱨᱤ ᱫᱚ ᱨᱟᱹᱯᱩᱫ ᱮᱱᱟ ᱦᱳ᱾ ᱟᱪᱪᱷᱟ, ᱟᱪᱪᱷᱟ, ᱟᱸᱡᱚᱢ᱾ ᱦᱮᱸ? ᱱᱚᱜᱼᱚ ᱱᱟ ᱠᱚ᱾ ᱦᱮᱸ, ᱟᱫᱚ ᱵᱟᱝ ᱚᱱᱟ ᱠᱟᱹᱡ ᱜᱚᱰᱮᱛ ᱜᱚᱰᱮᱛ ᱜᱚᱰᱮᱭᱟ ᱛᱚᱯᱟ ᱯᱟᱨᱠᱚᱢ᱾ ᱦᱟᱱᱮ ᱜᱚᱰᱮᱭᱟ, ᱦᱟᱱᱮ ᱜᱚᱰᱮᱭᱟ, ᱚᱲᱮᱡ ᱯᱟᱹᱴᱤᱭᱟᱹ ᱫᱚ᱾ ᱩᱱᱤ ᱜᱚᱰᱮᱛ, ᱦᱳᱭ, ᱡᱚᱠᱷᱚᱱ ᱯᱨᱚᱛᱷᱚᱢ ᱦᱩᱭᱩᱜ ᱠᱟᱱᱟ ᱜᱚᱰᱮᱛ᱾ ᱦᱳᱭ, ᱦᱳᱭ, ᱦᱳᱭ᱾ ᱩᱱᱤ ᱜᱮ ᱱᱟᱦᱟᱜ ᱪᱟᱹᱞᱩᱭᱮᱫᱟ᱾ ᱦᱳᱭ, ᱦᱳᱭ᱾ ᱩᱱᱤ ᱜᱮ ᱞᱚᱴᱟ ᱫᱟᱜ ᱟᱹᱨᱩᱵ ᱦᱚᱪᱚᱭᱮ ᱠᱟᱱᱟ, ᱟᱹᱨᱩᱵᱚᱜ ᱠᱟᱱᱟᱭ, ᱟᱹᱨᱩᱵᱚᱜ ᱠᱟᱱᱟᱭ, ᱛᱟᱨᱯᱚᱨᱮ ᱟᱹᱨᱩᱵ ᱠᱟᱛᱮ ᱞᱚᱴᱟ ᱫᱟᱜ ᱠᱚ, ᱫᱟᱜ ᱠᱚ ᱮᱢᱟᱭ ᱠᱟᱱᱟ, ᱦᱟᱺᱰᱤ ᱠᱚ ᱮᱢᱟ ᱫᱮᱭᱟ᱾ ᱦᱳᱭ, ᱦᱳᱭ᱾ ᱟᱹᱰᱤ ᱨᱚᱠᱚᱢ ᱡᱚᱛᱚᱣᱟᱜ ᱫᱚ ᱮᱠᱫᱚᱢ ᱡᱚᱛᱚ ᱰᱟᱠᱟᱣᱮᱫ ᱠᱚᱣᱟ, ᱡᱚᱛᱚ ᱦᱚᱲᱟᱜ ᱥᱮᱨᱮᱧ ᱦᱮᱱᱟᱜᱼᱟ ᱚᱸᱰᱮ᱾ ᱦᱳᱭ, ᱦᱳᱭ, ᱦᱳᱭ᱾ ᱯᱨᱚᱛᱮᱠᱴᱤ ᱦᱚᱲᱟᱜ ᱥᱮᱨᱮᱧ ᱢᱮᱱᱟᱜᱼᱟ᱾ ᱦᱳᱭ, ᱢᱮᱱᱟᱜᱼᱟ᱾ ᱛᱟᱨᱯᱚᱨᱮ ᱩᱱᱠᱩ ᱠᱚ ᱦᱮᱡ ᱡᱟᱣᱨᱟᱜᱼᱟ, ᱛᱚᱵᱮ ᱚᱱᱟ ᱥᱩᱱᱩᱢ ᱥᱟᱥᱟᱝ ᱚᱡᱚᱜ᱾ ᱦᱳᱭ, ᱦᱳᱭ, ᱚᱱᱟ ᱫᱚ ᱠᱟᱛᱷᱟ ᱠᱟᱱ ᱜᱮᱭᱟ᱾ ᱦᱳᱭ, ᱦᱳᱭ, ᱚᱱᱟ ᱫᱚ ᱥᱟᱹᱨᱤ ᱠᱟᱛᱷᱟ᱾ ᱵᱟᱠᱷᱮᱲ ᱟᱠᱚ, ᱵᱟᱠᱷᱮᱲ ᱟᱠᱚ᱾ ᱵᱟᱠᱷᱮᱲ ᱟᱠᱚ, ᱦᱳᱭ, ᱦᱳᱭ᱾ ᱱᱩᱜᱼᱩ ᱱᱟᱭᱠᱮ ᱦᱚᱸ ᱠᱤᱪᱷᱩ ᱯᱚᱨᱮ ᱨᱮ ᱦᱤᱡᱩᱜᱼᱟ᱾ ᱦᱳᱭ᱾ ᱱᱟᱭᱠᱮ ᱛᱤᱨᱮ ᱦᱤᱡᱩᱜᱼᱟᱭ, ᱦᱳᱭ᱾ ᱚᱱᱟ ᱦᱚᱸ ᱡᱚᱛᱚ ᱫᱚ ᱵᱟᱠᱚ ᱞᱟᱹᱭ ᱫᱟᱲᱮᱭᱟᱜᱼᱟ᱾ ᱵᱟᱝ, ᱵᱟᱝ᱾ ᱛᱤᱨᱮ ᱦᱤᱡᱩᱜᱼᱟᱭ, ᱦᱳᱭ᱾ ᱱᱟᱭᱠᱮ ᱫᱚ ᱡᱚᱠᱷᱚᱱ, ᱢᱟᱱᱮ, ᱱᱮᱛᱟᱨ ᱤᱧ ᱟᱸᱡᱚᱢᱮᱫ ᱠᱚᱣᱟ, ᱵᱤᱨ ᱫᱚ ᱵᱟᱠᱚ ᱪᱟᱞᱟᱜ ᱠᱟᱱᱟ᱾ ᱦᱳᱭ᱾ ᱵᱟᱪᱷᱟᱣ ᱥᱟᱠᱟᱢ ᱦᱮᱡ ᱫᱚ ᱵᱟᱠᱚ ᱪᱟᱞᱟᱜ ᱠᱟᱱᱟ᱾ ᱡᱟᱦᱟᱸ ᱞᱮᱠᱟ ᱠᱚ ᱥᱮᱨᱮᱧ ᱤᱫᱤ ᱠᱟᱜ ᱠᱟᱱᱟ᱾ ᱦᱳᱭ, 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 ᱦᱳᱭ᱾ ᱟᱢ ᱠᱩᱠᱩᱞ ᱦᱩᱭᱩᱜ ᱛᱟᱢᱟ, ᱵᱟᱪᱷᱟᱣ ᱥᱟᱠᱟᱢ ᱦᱮᱡ ᱟᱹᱜᱩ ᱦᱚᱪᱚ ᱠᱚᱢ᱾ ᱦᱳᱭ, ᱦᱳᱭ, ᱦᱳᱭ᱾ ᱚᱸᱰᱮ ᱜᱮ ᱱᱟᱜ ᱥᱟᱶᱛᱟ ᱯᱷᱩᱲᱩᱜ ᱠᱚ ᱤᱭᱟᱹᱭᱟ, ᱯᱷᱩᱲᱩᱜᱟ᱾ ᱯᱷᱩᱲᱩᱜᱟ, ᱦᱳᱭ, ᱦᱳᱭ, ᱦᱳᱭ᱾ ᱩᱱ ᱨᱮᱜᱮ ᱱᱟᱜ ᱩᱱᱠᱩ ᱦᱚᱸᱠᱚ ᱱᱮᱣᱛᱟ ᱵᱟᱨᱛᱮ ᱯᱮᱲᱟ ᱦᱚᱸᱠᱚ ᱦᱤᱡᱩᱜ ᱠᱟᱱᱟ, ᱱᱩᱠᱩ ᱦᱚᱸ ᱥᱟᱶᱛᱟ ᱯᱷᱩᱲᱩᱜ ᱠᱚ ᱯᱷᱩᱲᱩᱜ ᱠᱮᱫ ᱛᱮ ᱦᱳᱭ, ᱦᱳᱭ᱾ ᱦᱤᱡᱩᱜ ᱠᱟᱱᱟ ᱠᱚ᱾ ᱦᱳᱭ, ᱦᱳᱭ᱾ ᱱᱚᱝᱠᱟ ᱟᱹᱰᱤ ᱩᱛᱟᱹᱨ ᱢᱮᱱᱟᱜᱼᱟ᱾ ᱦᱳᱭ, ᱢᱮᱱᱟᱜᱼᱟ᱾ ᱟᱹᱰᱤ ᱩᱛᱟᱹᱨ᱾ ᱚᱱᱟ ᱠᱚ ᱚᱠᱚᱭ ᱱᱟᱜ ᱮ ᱞᱟᱹᱭᱟ ᱥᱮ ᱚᱠᱚᱭ ᱥᱮᱨᱮᱧᱟ? ᱚᱱᱟ ᱜᱮ ᱦᱩᱭᱩᱜ ᱠᱟᱱᱟ, ᱠᱟᱨᱚᱱ ᱱᱚᱣᱟ ᱠᱚᱜᱮ ᱠᱚ ᱟᱫ ᱤᱫᱤᱜ ᱠᱟᱱᱛᱮ, ᱢᱟᱱᱮ, ᱟᱫᱚ ᱠᱟᱹᱡ ᱫᱩᱠ ᱦᱚᱸ ᱵᱩᱡᱷᱟᱹᱜᱼᱟ ᱠᱤᱱᱛᱩ᱾ ᱦᱳᱭ, ᱫᱩᱠ ᱦᱚᱸ ᱡᱮ ᱟᱵᱚᱱᱟᱜ ᱫᱚ, ᱟᱵᱚᱣᱟᱜ ᱥᱟᱶᱛᱟ ᱨᱮᱱᱟᱜ ᱱᱚᱣᱟ ᱠᱚᱫᱚ ᱱᱤᱦᱟᱹᱛ ᱟᱹᱰᱤ, ᱢᱟᱱᱮ, ᱜᱚᱱᱚᱝ ᱟᱱᱟᱜ ᱤᱭᱟᱹ ᱠᱟᱱᱟ ᱟᱨᱠᱤ, ᱟᱹᱰᱤ ᱫᱟᱢᱟᱱ ᱥᱮᱨᱮᱧ ᱠᱟᱱᱟ ᱱᱚᱣᱟ ᱠᱚᱫᱚ, ᱫᱟᱢᱟᱱ ᱯᱩᱛᱷᱤ ᱠᱟᱱᱟ ᱱᱚᱣᱟ ᱠᱚᱫᱚ᱾ ᱚᱱᱟ ᱜᱤᱧ ᱢᱮᱛᱟᱢ ᱠᱟᱱᱟ, ᱚᱱᱟ ᱥᱮᱨᱮᱧ ᱥᱮᱬᱟ ᱢᱮᱭᱟ, ᱥᱟᱱᱟ ᱢᱮᱭᱟ, ᱦᱳᱭ᱾ ᱤᱧ ᱚᱞ ᱠᱟᱛᱮᱧ ᱮᱢᱟᱢᱟ᱾ ᱦᱳᱭ, ᱟᱪᱪᱷᱟ, ᱟᱪᱪᱷᱟ᱾ ᱚᱞ ᱠᱟᱛᱮᱧ ᱮᱢᱟᱢᱟ᱾ ᱦᱳᱭ, ᱦᱳᱭ, ᱦᱳᱭ᱾ ᱥᱮᱬᱟ ᱠᱟᱜ ᱢᱮ᱾ ᱟᱪᱪᱷᱟ, ᱴᱷᱤᱠ ᱜᱮᱭᱟ᱾ ᱤᱧ ᱫᱚ ᱛᱤᱧ ᱜᱮ ᱱᱟᱦᱟᱜ᱾ ᱦᱳᱭ, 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 ᱦᱳᱭ᱾ ᱤᱧ ᱢᱤᱱᱟᱹᱧᱟ, ᱚᱠᱚᱭ ᱠᱚᱫᱚᱧ ᱪᱟᱨᱪᱟᱣ ᱵᱟᱲᱟ ᱟᱠᱚ ᱠᱟᱱᱟ ᱥᱟᱹᱨᱤ ᱜᱮ᱾ ᱦᱳᱭ, ᱦᱳᱭ, ᱦᱳᱭ᱾ ᱱᱚᱣᱟ ᱦᱚᱸ ᱪᱟᱨᱪᱟᱣ ᱜᱤᱧ ᱦᱮᱡ ᱟᱠᱟᱱᱟ᱾ ᱵᱟᱝ, ᱴᱷᱤᱠ ᱜᱮᱭᱟ, ᱟᱹᱰᱤ ᱱᱟᱯᱟᱭ, ᱟᱹᱰᱤ ᱱᱟᱯᱟᱭ᱾ ᱱᱚᱣᱟ ᱥᱟᱞᱟᱜ ᱛᱮ ᱦᱳᱭ, ᱦᱳᱭ, ᱟᱫᱚ ᱫᱚᱝ ᱞᱟᱜᱽᱲᱮ ᱨᱮᱱᱟᱜ᱾ ᱤᱧᱟᱹᱜ ᱦᱚᱸ ᱪᱟᱨᱪᱟ ᱨᱮᱫᱚ ᱢᱮᱱᱟᱜᱼᱟ, ᱛᱚᱵᱮ ᱠᱟᱛᱷᱟ ᱦᱩᱭᱩᱜ ᱠᱟᱱᱟ, ᱟᱫᱚ ᱤᱧ ᱫᱚ ᱚᱱᱮ ᱦᱟᱸᱜ ᱦᱚᱭᱛᱳ ᱥᱟᱥᱟᱝ ᱨᱤᱫ ᱠᱷᱚᱱ ᱜᱮ, ᱠᱤᱱᱛᱩ ᱚᱱᱟ ᱞᱟᱦᱟ ᱨᱮ ᱡᱮ ᱜᱚᱰᱮᱛ ᱮ ᱡᱟᱣᱨᱟ ᱠᱟᱜ, ᱦᱳᱭ᱾ ᱜᱚᱰᱮᱛᱟᱜ ᱥᱮᱨᱮᱧ ᱢᱮᱱᱟᱜᱼᱟ, ᱦᱮᱸ᱾ ᱛᱟᱨᱯᱚᱨ ᱚᱱᱟ ᱡᱮ ᱟᱨᱚ ᱥᱟᱠᱟᱢ ᱠᱚ ᱦᱮᱡ ᱟᱹᱜᱩᱭᱟ, ᱛᱟᱨᱯᱚᱨ ᱠᱚ ᱯᱷᱩᱲᱩᱜᱟᱠᱚ, ᱦᱳᱭ, ᱡᱮ ᱚᱱᱟ ᱠᱚᱨᱮᱱᱟᱜ ᱡᱮ ᱥᱮᱨᱮᱧ ᱢᱮᱱᱟᱜᱼᱟ, ᱚᱱᱟ ᱫᱚ ᱤᱧᱟᱹᱜ ᱫᱚ ᱵᱟᱰᱟᱭ ᱫᱚ ᱵᱟᱹᱱᱩᱜᱼᱟ᱾ ᱚᱱᱟ ᱫᱚ ᱟᱫᱚ ᱟᱯᱮ ᱞᱮᱠᱟᱱ ᱦᱚᱲ ᱠᱚᱜᱮ, ᱢᱟᱱᱮ, ᱯᱟᱹᱦᱤᱞ ᱦᱚᱲ, ᱚᱱᱟ ᱫᱚ ᱦᱟᱸᱜ ᱟᱯᱮ ᱠᱚᱴᱷᱮᱱ ᱜᱮ ᱧᱟᱢᱚᱜᱼᱟ ᱱᱚᱝᱠᱟᱱᱟᱜ ᱫᱚ ᱟᱨᱠᱤ᱾ ᱚᱱᱟ ᱜᱮ ᱫᱚᱦᱚ ᱠᱟᱜ ᱯᱮ, ᱦᱳᱭ, ᱵᱟᱯᱮ ᱦᱳᱭ᱾ ᱧᱟᱢᱟ᱾ ᱱᱩᱠᱩ ᱠᱚ ᱪᱤᱠᱟᱹᱜ ᱠᱟᱱᱟ ᱠᱚ, ᱱᱩᱠᱩ ᱠᱚᱲᱟ ᱠᱚ, ᱦᱳᱭ᱾ ᱩᱱᱠᱩ ᱦᱟᱲᱟᱢ ᱠᱚᱲᱟ, ᱦᱳᱭ, ᱦᱳᱭ᱾ ᱮ ᱫᱟᱫᱟ, ᱫᱚᱦᱚ ᱦᱚᱴᱚ ᱟᱞᱮ ᱢᱮ᱾ ᱮ ᱫᱟᱫᱟ, ᱫᱚᱦᱚ ᱦᱚᱴᱚ ᱟᱞᱮ ᱯᱮ, ᱭᱟ, ᱥᱚᱢᱚᱭ ᱠᱟᱛᱮ ᱦᱤᱡᱩᱜ ᱯᱮ᱾ ᱛᱟ ᱵᱟᱠᱷᱟᱡ ᱫᱚ, ᱦᱳᱭ, ᱵᱟᱠᱷᱟᱡ ᱫᱚ᱾ ᱤᱧ ᱫᱚ ᱮᱢᱚᱜ ᱫᱚ ᱵᱟᱹᱧ, ᱤᱧ ᱫᱚ ᱮᱢᱚᱜ ᱫᱚ ᱮᱢᱚᱜ ᱛᱮᱫᱚ ᱵᱟᱹᱧ ᱞᱟᱹᱭᱫᱟ, ᱤᱧ ᱫᱚ ᱚᱱᱟ ᱫᱚ ᱵᱤᱞᱟᱹᱣ ᱞᱟᱹᱜᱤᱫ ᱛᱮᱜᱮ ᱢᱤᱱᱟᱹᱧᱟ ᱮᱠᱷᱚᱱ᱾ ᱦᱳᱭ, ᱵᱟᱠᱷᱟᱡ ᱫᱚ ᱪᱮᱫᱟᱜ ᱤᱧ ᱜᱚᱡ ᱤᱫᱤᱭᱟ? ᱪᱮᱫᱟᱜ ᱤᱧ ᱜᱚᱡ ᱤᱫᱤᱭᱟ? ᱜᱚᱡ ᱤᱫᱤᱭᱟ᱾ ᱟᱯᱮ ᱴᱷᱮᱱ, ᱢᱟᱱᱮ, ᱞᱟᱹᱭ ᱞᱮᱠᱷᱟᱱ ᱫᱚ ᱚᱱᱟ ᱤᱛᱟᱹ ᱞᱮᱠᱟᱧ ᱤᱭᱟᱹ ᱮᱢ ᱦᱚᱴᱚ ᱠᱟᱜ ᱠᱷᱟᱱ, ᱟᱯᱮ ᱫᱚ ᱚᱱᱛᱮ ᱟᱨᱚ ᱟᱯᱮ ᱚᱱᱠᱟ ᱪᱟᱨᱪᱟᱣ ᱤᱫᱤ ᱯᱮ ᱟᱨᱠᱤ᱾ ᱪᱟᱨᱪᱟᱣ, ᱡᱚᱛᱚ ᱚᱱᱟ ᱠᱚᱧ ᱞᱟᱹᱭ ᱟᱠᱚᱣᱟ᱾ ᱦᱳᱭ, ᱦᱳᱭ᱾ ᱢᱤᱫ ᱫᱤᱱ ᱪᱟᱞᱟᱣ ᱠᱟᱱᱟ ᱤᱭᱟᱹ᱾ ᱦᱳᱭ, ᱦᱳᱭ᱾ ᱢᱚᱱᱚᱱ ᱢᱟᱱᱰᱤ᱾ ᱦᱳᱭ, ᱦᱳᱭ᱾ ᱫᱟᱫᱟ ᱫᱚᱦᱚ ᱦᱚᱴᱚ ᱟᱞᱮ᱾ ᱟᱪᱪᱷᱟ᱾ ᱛᱚᱯᱚᱱ ᱦᱮᱡ ᱟᱠᱟᱱᱟ, ᱩᱱᱤ ᱫᱟᱫᱟ ᱫᱚᱦᱚ ᱦᱚᱴᱚ ᱟᱞᱮ᱾ ᱟᱪᱪᱷᱟ᱾ ᱩᱱᱤ ᱫᱚ ᱫᱚᱦᱚ ᱫᱚᱧ ᱫᱚᱦᱚ ᱦᱚᱴᱚ ᱟᱞᱮ᱾ ᱦᱳᱭ, ᱦᱳᱭ᱾ ᱟᱯᱮ ᱫᱚ ᱦᱟᱸᱜ ᱡᱚᱛᱚ ᱦᱚᱲ ᱚᱠᱚᱭ ᱵᱤᱱ ᱫᱚᱦᱚ ᱦᱚᱴᱚ ᱟᱞᱮ? ᱚᱱᱟ ᱜᱮ ᱦᱩᱭᱩᱜ ᱠᱟᱱᱟ, ᱵᱟᱝ, ᱟᱫᱚ ᱫᱚᱦᱚ ᱦᱚᱴᱚ ᱥᱩᱢᱩᱝ ᱛᱮᱫᱚ ᱵᱟᱝ ᱜᱟᱱᱚᱜᱼᱟ᱾ ᱱᱚᱜᱼᱚᱭ ᱡᱮᱢᱚᱱ ᱨᱟᱦᱟ, ᱨᱟᱦᱟ, ᱚᱠᱟ ᱟᱬᱜᱚ ᱨᱟᱠᱟᱵ ᱢᱮᱱᱟᱜᱼᱟ᱾ ᱟᱨ ᱱᱚᱜᱼᱚᱭ ᱟᱫᱚ ᱢᱚᱱᱮ ᱠᱟᱜ ᱢᱮ, ᱟᱢ ᱦᱚᱸ ᱵᱟᱱᱟᱢ ᱨᱩᱥᱤᱠᱟ ᱠᱟᱱ ᱜᱮᱭᱟᱢ, ᱟᱢ ᱫᱚ ᱢᱟᱨᱮ ᱨᱩᱥᱤᱠᱟ, ᱟᱨ ᱤᱧ ᱫᱚ ᱦᱟᱸᱜ ᱱᱟᱦᱟᱜ ᱧᱚᱜ ᱨᱤᱱᱤᱡ, ᱟᱯᱮ ᱠᱷᱚᱱ ᱫᱚ ᱦᱟᱸᱜ ᱟᱹᱰᱤᱧ ᱡᱩᱱᱤᱭᱟᱨᱟ᱾ ᱦᱮᱸ᱾ ᱛᱚ ᱟᱞᱟᱝ ᱫᱚ ᱦᱟᱸᱜ ᱟᱫᱚ ᱢᱤᱫ ᱛᱮ ᱚᱱᱟ ᱫᱚ ᱵᱚᱞᱮ ᱞᱟᱝ ᱨᱮᱛᱟᱭᱮᱫᱟ ᱥᱮ, ᱦᱳᱭ᱾ ᱚᱸᱰᱮ ᱜᱮᱛᱚ ᱥᱟᱵ ᱧᱟᱢᱚᱜᱼᱟ ᱥᱮ᱾ ᱦᱳᱭ᱾ ᱚᱸᱰᱮ ᱜᱮ ᱥᱟᱵ ᱫᱚᱦᱚᱜᱼᱟ ᱡᱤᱱᱤᱥ, ᱚᱱᱟ ᱨᱮᱛᱟ ᱥᱟᱞᱟᱜ ᱛᱮ ᱚᱱᱟ ᱥᱟᱵ ᱫᱚᱦᱚᱜᱼᱟ᱾ ᱦᱮᱸ, ᱤᱧ ᱵᱟᱲᱟᱭᱟ, ᱟᱢ ᱫᱚ ᱦᱚᱭᱛᱳ ᱵᱟᱢ ᱵᱟᱲᱟᱭᱟ᱾ ᱦᱳᱭ᱾ ᱱᱚᱣᱟ ᱠᱚᱞᱟᱝ ᱨᱮᱛᱟ ᱞᱮᱠᱷᱟᱱ ᱫᱚ ᱟᱢ ᱛᱮᱜᱮᱢ ᱥᱟᱵ ᱫᱚᱦᱚᱭᱟ᱾ ᱦᱳᱭ, ᱵᱟᱝ, ᱦᱚᱸ, ᱪᱮᱫᱟᱜ ᱵᱟᱝ? ᱦᱳᱭ, ᱵᱟᱠᱷᱟᱡ ᱫᱚ᱾ ᱚᱱᱮᱧ ᱞᱟᱹᱭᱮᱫ ᱫᱚ᱾ ᱦᱮᱸ᱾ ᱢᱟᱱᱮ ᱜᱟᱭᱛᱮ ᱜᱟᱭᱛᱮ ᱜᱟᱭᱮᱱ ᱫᱤᱠᱩ ᱠᱟᱛᱷᱟ ᱛᱮᱫᱚ ᱵᱟᱡᱟᱛᱮ ᱵᱟᱡᱟᱛᱮ ᱛᱟᱦᱟᱨᱮ ᱛᱟᱦᱮᱱᱟ ᱜᱮ᱾ ᱠᱟᱛᱮ᱾ ᱞᱟᱹᱭ ᱢᱮ ᱠᱟᱹᱛᱤᱧ ᱢᱮ ᱠᱩᱞᱦᱤ ᱫᱩᱞᱟᱹᱲ, ᱵᱤᱴᱤ ᱫᱚᱨᱮ ᱫᱚ ᱥᱩᱱᱩᱢᱤᱧ ᱡᱚᱨᱚᱣᱟ᱾ ᱥᱮᱨᱮᱧ ᱫᱚ ᱚᱠᱚᱭ ᱫᱚᱦᱚᱭᱟ? ᱟᱫᱚ ᱚᱱᱟᱜᱮ᱾ ᱨᱟᱦᱟ ᱦᱚᱸ ᱵᱟᱠᱚ ᱫᱚᱦᱚ ᱫᱟᱲᱮᱭᱟᱜᱼᱟ᱾ ᱨᱟᱦᱟ ᱦᱚᱸ ᱵᱟᱠᱚ ᱫᱚᱦᱚ ᱫᱟᱲᱮᱭᱟᱜᱼᱟ᱾ ᱦᱳᱭ, ᱵᱟᱠᱷᱟᱡ᱾ ᱤᱧ ᱡᱚᱠᱷᱚᱱ ᱯᱳᱭᱞᱳᱧ ᱦᱮᱡ ᱮᱱᱟ, ᱦᱳᱭ᱾ ᱚᱵᱟᱠ ᱪᱟᱵᱟ ᱜᱚᱫ ᱮᱱᱟ ᱠᱚ ᱱᱩᱠᱩ᱾ ᱦᱳᱭ᱾ ᱛᱤᱨᱭᱳ ᱵᱟᱹᱱᱩᱜ ᱛᱟᱠᱚᱣᱟ, ᱵᱟᱱᱟᱢ ᱵᱟᱹᱱᱩᱜ ᱛᱟᱠᱚᱣᱟ᱾ ᱥᱟᱹᱨᱤ, ᱥᱟᱹᱨᱤ, ᱱᱚᱣᱟ ᱫᱚ ᱥᱟᱹᱨᱤ ᱠᱟᱛᱷᱟᱧ ᱞᱟᱹᱭ ᱫᱟ, ᱱᱚᱣᱟ ᱵᱟᱝ ᱞᱟᱹᱭ ᱠᱟᱛᱮ᱾ ᱦᱚᱸ, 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 ᱦᱚᱸ᱾ ᱱᱚᱣᱟ ᱤᱭᱟᱹ ᱱᱩᱠᱩ ᱥᱤᱞᱟᱹᱥ ᱦᱚᱲ᱾ ᱦᱳᱭ᱾ ᱤᱧ ᱦᱮᱡ ᱠᱟᱛᱮ ᱛᱤᱨᱭᱳ ᱵᱟᱱᱟᱢ ᱡᱚᱜᱟᱲ ᱡᱟᱣᱨᱟ ᱟᱠᱟᱫ ᱠᱚᱛᱮ ᱩᱱᱠᱩ, ᱟᱨ ᱚᱱᱟ ᱢᱚᱴᱟ ᱛᱤᱨᱭᱳ ᱦᱚᱛᱮ ᱛᱮ ᱦᱳᱭ, ᱦᱳᱭ, ᱦᱳᱭ᱾ ᱤᱧᱟᱹᱜ ᱜᱮᱛᱤᱧ ᱮᱢ ᱟᱠᱟᱫ ᱠᱚ ᱱᱟ, ᱥᱮ ᱤᱧᱟᱹᱜ ᱤᱭᱟᱹ ᱠᱟᱱᱟ᱾ ᱦᱳᱭ, ᱦᱳᱭ, ᱦᱳᱭ᱾ ᱩᱱ ᱥᱚᱢᱚᱭ ᱡᱚᱠᱷᱚᱱ ᱦᱮᱡ ᱮᱱᱟ, ᱩᱱ ᱥᱚᱢᱚᱭ ᱠᱚ ᱵᱟᱯᱞᱟᱜ ᱠᱟᱱᱟ᱾ ᱦᱳᱭ᱾ ᱩᱱ ᱥᱚᱢᱚᱭ ᱛᱟᱦᱟᱸ ᱨᱮᱫᱚ ᱵᱟᱠᱚ ᱥᱮᱬᱟ ᱫᱟ᱾ ᱦᱳᱭ, ᱵᱟᱠᱷᱟᱡ ᱫᱚ ᱟᱫᱚ ᱩᱱᱠᱩ ᱫᱚ ᱵᱟᱠᱚ ᱵᱟᱲᱟᱭᱟ, ᱵᱟᱠᱚ ᱪᱟᱨᱪᱟᱣ ᱟᱠᱟᱫᱟ ᱟᱨᱠᱤ᱾ ᱦᱳᱭ᱾ ᱚᱱᱟ ᱫᱚ ᱪᱟᱨᱪᱟᱣ ᱦᱩᱭᱩᱜᱼᱟ ᱛᱚ, ᱡᱩᱫᱤ ᱪᱮᱫ ᱟᱨ ᱩᱱᱤ ᱟᱢ ᱫᱚ ᱟᱞᱮ ᱚᱱᱛᱮᱱᱤᱡ ᱛᱟᱦᱮᱸ ᱠᱟᱱᱟ, ᱦᱳᱭ, ᱱᱚᱜᱼᱚ ᱱᱟ ᱥᱮᱨᱮᱧ ᱜᱮ ᱦᱩᱭᱩᱜ ᱠᱟᱱᱟ, ᱱᱚᱣᱟ ᱨᱟᱦᱟ ᱜᱮ ᱦᱩᱭᱩᱜ ᱠᱟᱱᱟ ᱵᱟᱯᱞᱟ᱾ ᱦᱳᱭ, ᱵᱟᱠᱷᱟᱡ ᱫᱚ᱾ ᱟᱨ ᱚᱱᱟ ᱫᱚ ᱡᱷᱚᱛᱚ ᱨᱚᱠᱚᱢ ᱢᱤᱫ ᱨᱟᱦᱟ ᱫᱚ ᱵᱟᱝ ᱠᱟᱱᱟ, ᱟᱞᱟᱫᱟ ᱟᱞᱟᱫᱟ ᱢᱮᱱᱟᱜᱼᱟ᱾ ᱦᱮᱸ, ᱚᱡᱚᱜ ᱨᱮᱱᱟᱜ ᱨᱟᱦᱟ ᱟᱞᱟᱫᱟ᱾ ᱦᱮᱸ, ᱡᱚᱛᱚ ᱜᱮ᱾ ᱵᱚᱞᱚ ᱨᱮᱱᱟᱜ ᱟᱡᱟᱜ ᱟᱞᱟᱫᱟ ᱢᱮᱱᱟᱜᱼᱟ᱾ ᱛᱟᱨᱯᱚᱨ ᱚᱱᱮ ᱡᱮᱢᱚᱱ ᱟᱹᱪᱩᱨᱮ ᱵᱤᱦᱩᱨᱤ ᱡᱟᱦᱟᱸ ᱠᱚ ᱦᱤᱞᱤ ᱠᱟᱛᱮ ᱩᱰᱩᱠᱚᱜᱼᱟᱭ ᱥᱮ, ᱩᱱ ᱨᱮᱱᱟᱜ ᱚᱱᱟ ᱟᱞᱟᱫᱟ᱾ ᱟᱹᱪᱩᱨᱮ ᱵᱤᱦᱩᱨᱮ ᱥᱮᱸᱜᱮᱞ ᱛᱤᱛᱤᱨᱚ ᱡᱟᱦᱟᱱᱟᱜ ᱜᱮᱢ ᱞᱟᱹᱭ᱾ ᱟᱢ ᱯᱟᱸᱡᱟᱭ ᱨᱮᱦᱚᱸ, ᱤᱭᱟᱹ ᱨᱮ ᱨᱟᱠᱟᱵ ᱨᱮᱦᱚᱸ, ᱦᱳᱭ᱾ ᱚᱱᱟ ᱢᱤᱫ ᱠᱟᱛᱷᱟ ᱜᱮ᱾ ᱤᱱᱟᱹ ᱠᱟᱛᱷᱟ ᱜᱮ᱾ ᱤᱱᱟᱹ ᱠᱟᱛᱷᱟ ᱜᱮ᱾ ᱦᱳᱭ ᱵᱟᱠᱷᱟᱡ ᱫᱚ, ᱦᱳᱭ ᱵᱟᱠᱷᱟᱡ ᱫᱚ᱾ ᱜᱟᱛᱮ ᱢᱮᱜᱮ ᱦᱩᱭᱩᱜ ᱫᱩᱲᱩᱵ ᱫᱚ ᱢᱮᱛᱟᱭ ᱢᱮ᱾ ᱥᱟᱸᱜᱟ ᱡᱚᱭ ᱦᱩᱭᱩᱜ ᱢᱮᱛᱟᱭ᱾ ᱥᱩᱫ ᱫᱟᱨᱮ ᱧᱩᱨᱦᱩᱭᱮᱱ ᱥᱚᱱᱮ ᱜᱚᱲ ᱥᱤᱠᱲᱤ ᱫᱚ ᱰᱟᱹᱰᱤ ᱫᱟᱨᱮ ᱦᱚᱥᱚᱨᱮ ᱨᱩᱯᱮ ᱜᱚᱲ ᱯᱟᱹᱭᱲᱤ᱾ ᱜᱟᱛᱮ ᱛᱮᱱᱮᱜᱮ ᱚᱠᱚᱭ ᱪᱚᱭ ᱦᱟᱞᱟᱝ ᱠᱮᱫ ᱥᱚᱱᱮ ᱜᱚᱲ ᱥᱤᱸᱡᱚ, ᱚᱠᱚᱭ ᱪᱚᱭ ᱛᱩᱢᱟᱹᱞ ᱟᱠᱟᱫ ᱨᱩᱯᱟᱹ ᱜᱚᱲ ᱯᱟᱹᱭᱲᱤ᱾ ᱜᱟᱛᱮ ᱜᱮ ᱦᱟᱞᱟᱝ ᱟᱠᱟᱫ ᱥᱚᱱᱮ ᱜᱚᱲ ᱥᱤᱸᱡᱚ, ᱜᱟᱛᱮ ᱜᱮ ᱛᱩᱢᱟᱹᱞ ᱟᱠᱟᱫ ᱨᱩᱯᱟᱹ ᱜᱚᱲ ᱯᱟᱹᱭᱲᱤ᱾ ᱮᱱ ᱠᱟᱛᱷᱟᱭ ᱢᱮᱛᱟᱭ ᱢᱮ ᱥᱚᱱᱮ ᱜᱚᱲ ᱥᱤᱸᱡᱚ, ᱪᱟᱞ ᱠᱟᱛᱷᱟᱭ ᱢᱮᱛᱟᱭ ᱢᱮ ᱨᱩᱯᱟᱹ ᱜᱚᱲ ᱯᱟᱹᱭᱲᱤ᱾ ᱟᱹᱰᱤ ᱜᱟᱹᱦᱤᱨ᱾ ᱟᱨ ᱱᱚᱣᱟ ᱠᱚᱫᱚ ᱞᱟᱹᱭ ᱞᱮᱠᱷᱟᱱ ᱫᱚ, ᱢᱟᱱᱮ, ᱵᱚᱸᱜᱟ ᱵᱩᱨᱩ ᱥᱟᱞᱟᱜ ᱡᱚᱯᱲᱟᱣ ᱥᱮᱨᱮᱧ ᱠᱟᱱᱟ᱾ ᱚᱱᱟ ᱱᱚᱜᱼᱚᱭ ᱡᱮᱢᱚᱱ ᱡᱚᱲ ᱚᱡᱚᱜᱚᱜᱼᱟ, ᱡᱚᱲ ᱚᱡᱚᱜ ᱥᱚᱢᱚᱭ ᱫᱚ ᱢᱚᱱᱮ ᱠᱟᱜ ᱢᱮ ᱛᱤᱱᱟᱹᱜ ᱦᱚᱲ ᱵᱚᱱ ᱚᱡᱚᱜᱚᱜᱼᱟ ᱡᱚᱲ, ᱛᱚᱵᱮ ᱠᱟᱛᱮ ᱮᱱᱟ ᱦᱟᱱᱠᱤᱱ ᱵᱟᱹᱦᱩ ᱡᱟᱶᱟᱭ ᱵᱚᱱ ᱚᱡᱚᱜ ᱠᱤᱱᱟ, ᱦᱮᱸ? ᱢᱟᱱᱮ ᱡᱟᱛᱮ ᱚᱱᱟ ᱡᱟᱦᱟᱸ ᱛᱤᱱᱟᱹᱜ ᱚᱱᱟ ᱯᱟᱯ ᱠᱚ ᱤᱭᱟᱹ ᱠᱟᱱᱟ, ᱚᱱᱟ ᱫᱚ ᱟᱹᱨᱩᱵ, ᱟᱹᱨᱩᱵ, ᱟᱹᱨᱩᱵ ᱛᱮ ᱪᱟᱞᱟᱣ ᱪᱟᱵᱟᱜᱼᱟ, ᱢᱟᱱᱮ ᱟᱹᱠᱤᱱ ᱫᱚ ᱮᱠᱫᱚᱢ ᱱᱤᱨᱞᱟᱹ ᱨᱮ ᱥᱮᱴᱮᱨᱚᱜᱼᱟ᱾ ᱦᱳᱭ, ᱟᱹᱠᱤᱱ ᱮᱠᱫᱚᱢ ᱯᱚᱨᱤᱥᱠᱟᱨᱚᱜᱼᱟ ᱠᱤᱱ᱾ ᱯᱚᱨᱤᱥᱠᱟᱨᱚᱜᱼᱟ ᱠᱤᱱ ᱮᱠᱫᱚᱢ᱾ ᱱᱚᱣᱟ ᱠᱚᱫᱚ ᱥᱟᱹᱨᱤ ᱠᱟᱛᱷᱟ ᱜᱮ, ᱟᱹᱰᱤ ᱜᱟᱹᱦᱤᱨ ᱜᱟᱹᱦᱤᱨ ᱥᱮᱨᱮᱧ ᱢᱮᱱᱟᱜ ᱛᱟᱵᱚᱱᱟ ᱱᱚᱣᱟ ᱵᱟᱯᱞᱟ ᱤᱭᱟᱹ ᱟᱹᱨᱤ ᱨᱮᱱᱟᱜ᱾ ᱦᱮᱸ, ᱟᱹᱰᱤ ᱱᱚᱣᱟ ᱫᱚ ᱤᱭᱟᱹ ᱠᱟᱱ ᱜᱮᱭᱟ᱾ ᱥᱟᱛ ᱵᱮᱲᱮ ᱫᱷᱟᱹᱨᱤ ᱴᱟᱺᱰᱤ ᱟᱹᱪᱩᱨ ᱞᱮᱱ ᱜᱷᱚᱱᱟᱭᱟ᱾ ᱢᱚᱬᱮ ᱯᱟᱹᱴᱤ ᱯᱟᱹᱴᱤᱭᱟᱹ ᱱᱟᱪ ᱞᱮᱱ ᱜᱷᱚᱱᱟᱭᱟ᱾ ᱛᱚᱵᱮ ᱵᱟᱠᱷᱟᱡ ᱫᱚ ᱱᱚᱣᱟ ᱥᱮᱨᱮᱧ ᱠᱚᱫᱚ ᱟᱹᱰᱤ ᱤᱭᱟᱹ ᱠᱟᱱᱟ᱾ ᱦᱮᱸ, ᱩᱱᱤ ᱦᱟᱸᱜ ᱠᱚ ᱩᱰᱩᱠᱮᱭᱟ, ᱩᱰᱩᱠ ᱠᱟᱛᱮ ᱠᱚ ᱚᱡᱚᱜᱮᱭᱟ, ᱦᱤᱨᱤ ᱠᱟᱛᱮ ᱠᱚ ᱤᱭᱟᱹᱭᱟ, ᱮᱠᱫᱚᱢ ᱚᱱᱟ ᱞᱟᱦᱟ ᱨᱮᱦᱚᱸ ᱚᱱᱟ ᱫᱚ ᱥᱮᱨᱮᱧ᱾ ᱦᱮᱸ᱾ ᱟᱭᱳ ᱵᱟᱵᱟ ᱴᱷᱮᱱ ᱩᱱᱤ ᱟᱡ ᱞᱟᱹᱭᱮᱫ ᱛᱟᱦᱮᱸᱫ᱾ ᱡᱮ ᱟᱯᱮ ᱢᱚᱬᱮ ᱵᱮᱲᱦᱟᱭ ᱛᱮ ᱤᱭᱟᱹ ᱠᱟᱛᱮ, ᱢᱟᱱᱮ, ᱚᱱᱟ ᱫᱟᱜ ᱪᱩᱰᱩᱡ ᱟᱹᱪᱩᱨᱟᱭ ᱥᱮ ᱦᱤᱞᱤ, ᱢᱟᱱᱮ, ᱚᱱᱟ ᱫᱚ ᱦᱚᱨ ᱜᱮ ᱯᱷᱟᱨᱪᱟ ᱤᱫᱤᱭᱮᱫᱟᱭ, ᱢᱟᱱᱮ, ᱮᱠᱫᱚᱢ᱾ ᱦᱳᱭ, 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 ᱚᱱᱟ ᱠᱚᱫᱚ ᱟᱹᱰᱤ ᱜᱟᱹᱦᱤᱨ ᱠᱟᱛᱷᱟ᱾ ᱦᱳᱭ, ᱦᱳᱭ, ᱦᱳᱭ᱾ ᱦᱮᱸ, ᱵᱟᱠᱷᱟᱡ ᱫᱚ᱾ ᱦᱳᱭ, ᱵᱟᱠᱷᱟᱡ ᱫᱚ᱾ ᱛᱚᱵᱮᱭᱮᱱᱟ, ᱢᱟᱱᱮ, ᱤᱧ ᱩᱰᱩᱠᱟ ᱛᱤᱨᱤ ᱯᱩᱪᱷᱤ ᱡᱟᱦᱟᱸ ᱠᱚ ᱞᱟᱹᱭᱟ ᱟᱨᱠᱤ᱾ ᱦᱳᱭ, ᱵᱟᱠᱷᱟᱡ ᱫᱚ᱾ ᱚᱱᱟ ᱠᱚᱫᱚ ᱟᱹᱰᱤ ᱜᱟᱹᱦᱤᱨ ᱮᱠᱫᱚᱢ ᱥᱮᱨᱮᱧ ᱠᱟᱱᱟ ᱟᱨᱠᱤ᱾ ᱦᱳᱭ, ᱵᱟᱠᱷᱟᱡ ᱫᱚ ᱚᱱᱟ ᱯᱚᱨᱮ ᱢᱮᱱᱟᱜ ᱛᱟᱵᱚᱱᱟ ᱮᱠᱷᱚᱱ ᱪᱩᱢᱟᱹᱲᱟ ᱢᱮᱱᱟᱜ ᱛᱟᱵᱚᱱᱟ, ᱫᱷᱩᱵᱤ ᱫᱷᱟᱹᱱᱤ᱾ ᱦᱮᱸ, ᱫᱷᱩᱵᱤ ᱫᱷᱟᱹᱱᱤ᱾ ᱦᱳᱭ, ᱵᱟᱠᱷᱟᱡ ᱫᱷᱩᱵᱤ ᱫᱷᱟᱹᱱᱤ, ᱫᱷᱩᱵᱤ ᱫᱷᱟᱹᱱᱤ, ᱪᱩᱢᱟᱹᱲᱟ ᱜᱚ ᱟᱭᱳ ᱜᱚ᱾ ᱫᱷᱩᱵᱤ ᱫᱷᱟᱹᱱᱤ, ᱫᱷᱩᱵᱤ ᱫᱷᱟᱹᱱᱤ, ᱪᱩᱢᱟᱹᱲᱟ᱾ ᱦᱳᱭ, ᱦᱳᱭ, ᱥᱚᱱᱮ ᱛᱮ ᱚᱱᱟ ᱫᱚ ᱦᱳᱭ, ᱦᱳᱭ, ᱵᱟᱝ, ᱚᱱᱟ ᱫᱷᱩᱵᱤ ᱫᱷᱟᱹᱱᱤ ᱨᱮᱱᱟᱜ, ᱫᱷᱩᱵᱤ ᱫᱷᱟᱹᱱᱤ, ᱫᱷᱩᱵᱤ ᱫᱷᱟᱹᱱᱤ, ᱫᱷᱩᱵᱤ ᱫᱷᱟᱹᱱᱤ, ᱪᱩᱢᱟᱹᱲᱟ ᱜᱚ ᱟᱭᱳ ᱜᱚ᱾ ᱥᱚᱱᱮ ᱠᱤᱨᱤ ᱫᱩᱨᱤᱭᱟ ᱠᱤᱨᱤ ᱜᱚ ᱟᱭᱳ, ᱨᱩᱯᱮ ᱠᱤᱨᱤ ᱰᱟᱞᱟ ᱨᱮ ᱦᱳᱭ, ᱚᱱᱟ ᱰᱟᱞᱟ ᱨᱮ ᱥᱟᱡᱟᱣ ᱤᱭᱟᱹ ᱛᱟᱦᱮᱱᱟ ᱥᱮ, ᱡᱟᱦᱟᱸ ᱠᱤᱪᱷᱩ ᱟᱹᱰᱤ ᱨᱚᱠᱚᱢ ᱤᱭᱟᱹ ᱠᱟᱱᱟ᱾ ᱦᱳᱭ, ᱵᱷᱟᱹᱜᱤ ᱡᱤᱱᱤᱥ ᱮᱠᱫᱚᱢ᱾ ᱟᱨᱦᱚᱸ ᱧᱟᱯᱟᱢ ᱜᱮᱭᱟ ᱞᱟᱝ᱾ ᱦᱳᱭ, ᱟᱪᱪᱷᱟ, ᱴᱷᱤᱠ ᱜᱮᱭᱟ, ᱴᱷᱤᱠ ᱜᱮᱭᱟ, ᱟᱹᱰᱤ ᱱᱟᱯᱟᱭ, ᱟᱹᱰᱤ ᱱᱟᱯᱟᱭ ᱦᱩᱭ ᱪᱟ, ᱟᱹᱰᱤ ᱱᱟᱯᱟᱭ, ᱡᱚᱦᱟᱨ᱾ ᱚᱱᱟ ᱛᱷᱩᱛᱤ ᱠᱮᱜᱼᱟ, ᱡᱟᱠ, ᱟᱹᱰᱤ ᱠᱟᱛᱷᱟ ᱟᱵᱚᱣᱟᱜ ᱥᱟᱶᱛᱟ ᱥᱚᱢᱟᱡᱽ ᱨᱮᱱᱟᱜ ᱜᱮ ᱡᱟᱦᱟᱸ ᱟᱹᱨᱤᱪᱟᱹᱞᱤ ᱨᱮᱱᱟᱜ ᱞᱟᱝ ᱛᱷᱩᱛᱤ ᱜᱟᱞᱢᱟᱨᱟᱣ ᱠᱮᱫᱟ᱾ ᱦᱮᱸ, ᱦᱳᱭ, ᱵᱟᱠᱷᱟᱡ ᱫᱚ, ᱟᱫᱚ ᱵᱟᱠᱷᱟᱡ ᱫᱚ ᱪᱮᱫᱟᱜ? ᱟᱨᱚ ᱱᱚᱝᱠᱟ ᱞᱟᱝ ᱧᱟᱯᱟᱢᱟ, ᱱᱚᱝᱠᱟ ᱞᱟᱝ ᱛᱷᱩᱛᱤᱭᱟ, ᱜᱟᱞᱢᱟᱨᱟᱣ ᱟᱞᱟᱝ, ᱦᱮᱸ, ᱵᱷᱟᱜᱮ, ᱟᱢ ᱦᱚᱸ ᱪᱟᱸᱫᱳ ᱵᱚᱸᱜᱟ ᱟᱥᱤᱨᱵᱟᱫᱽ ᱛᱮ ᱮᱠᱷᱚᱱ ᱵᱷᱟᱜᱮ ᱛᱟᱦᱮᱸ ᱦᱟᱛᱟᱲᱚᱜ ᱛᱟᱞᱟᱝ ᱢᱮ᱾ ᱦᱳᱭ, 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 ᱦᱳᱭ᱾ ᱤᱧ ᱫᱚ ᱦᱟᱸᱜ ᱩᱢᱮᱨ ᱛᱮᱫᱚ ᱱᱟᱦᱟᱜ ᱮᱠᱷᱚᱱ ᱤᱧ ᱫᱚ ᱟᱹᱰᱤ ᱜᱤᱧ ᱠᱚᱢᱟ, ᱤᱧ ᱦᱚᱸ ᱨᱤᱴᱟᱭᱟᱨ ᱠᱟᱹᱱᱟᱹᱧ ᱟᱨᱠᱤ᱾ ᱦᱳᱭ, ᱨᱤᱴᱟᱭᱟᱨ ᱫᱚ᱾ ᱟᱢ ᱫᱚ ᱢᱟᱱᱮ 204 ᱨᱮᱢ ᱨᱤᱴᱟᱭᱟᱨ ᱠᱟᱱᱟ, ᱟᱨ ᱤᱧ ᱫᱩᱧ ᱨᱤᱴᱟᱭᱟᱨ ᱠᱟᱱᱟ 2018 ᱨᱮ᱾ ᱦᱳᱭ, ᱟᱫᱚ ᱛᱟᱦᱚᱞᱮ ᱛᱤᱱᱟᱹᱜ ᱤᱧ ᱦᱩᱰᱤᱧᱟ? ᱦᱮᱸ? ᱟᱨ ᱟᱢᱟᱜ 1936 ᱨᱮ ᱡᱟᱱᱟᱢ ᱛᱟᱢ, ᱟᱨ ᱤᱧᱟᱹᱜ ᱦᱩᱭᱩᱜ ᱠᱟᱱᱟ 1961 ᱨᱮ᱾ ᱛᱟᱦᱚᱞᱮ ᱟᱹᱰᱤ ᱯᱷᱟᱨᱟᱠ ᱮᱠᱫᱚᱢ᱾ ᱦᱮᱸ, ᱞᱟᱹᱭ ᱞᱮᱠᱷᱟᱱ ᱫᱚ, ᱦᱮᱸ, 20-25 ᱵᱚᱪᱷᱚᱨ, ᱦᱮᱸ? ᱚᱦᱚ, ᱟᱪᱪᱷᱟ, ᱮᱠᱷᱚᱱ ᱫᱩ ᱫᱟᱜ ᱠᱟᱹᱡ ᱟᱹᱜᱩᱭ ᱢᱮ᱾ ᱟᱪᱪᱷᱟ, ᱴᱷᱤᱠ ᱜᱮᱭᱟ, ᱟᱹᱰᱤ ᱱᱟᱯᱟᱭ ᱠᱟᱛᱷᱟ᱾ ᱡᱚᱦᱟᱨ, ᱱᱚᱝᱠᱟ ᱜᱮ ᱟᱨᱚ ᱞᱟᱝ ᱧᱟᱯᱟᱢᱟ᱾ ᱧᱟᱯᱟᱢ ᱴᱷᱤᱠ ᱜᱮᱭᱟ᱾ ᱦᱮᱸ, ᱦᱮᱸ᱾